ସେଟା ଆପଣ ଆପଣ ନିଜେ ଠିକ ଲାଗିବ, ସେଟା ଆପଣ କରନ୍ତୁ, ସେଇଟା ଆମେ କିଛି କହୁନୁ। ଆମର ଯୋଉ 12 ଘଣ୍ଟା କଥାଟା, ସେଟା ଆମେ କହୁଛୁ 12 ଘଣ୍ଟା ଭିତରେ ସେ ପିଲାମାନଙ୍କୁ ଆମେ ବହୁତ ଟାଇମ୍ ଦେଇଛୁ, ଯେହେତୁ ଆପଣମାନଙ୍କ ପାଖକୁ କେସ୍ଟା ଆସିଛି। ଆମର ସେ ହଷ୍ଟେଲର ହ୍ୟାଲୋ। ପାଚେରୀ ଅଛି। ପାଚେରୀ। ଆମର ଯୋଉ ପୀଡ଼ିତା, ସେ ପିଲାକୁ ପିଟିଛି ବୋଲି ଏଇଟା ମିଥ୍ୟା କି ସାର୍? ପ୍ରମାଣ। ସାର୍, କାଲି ଆପଣ ଏହାକୁ ଦେଖିଥିଲେ ନା ସାର୍? ତୁରନ୍ତ ତାଙ୍କୁ ବହିଷ୍କୃତ କରନ୍ତୁ। ଆପଣଙ୍କ ପାଖରେ ସାର୍, ଦେଖନ୍ତୁ, ଯୋଉମାନେ କିଛି କହୁଛନ୍ତି +2 ସେକେଣ୍ଡ ଇୟର ସେଇଟା ଆପଣ ସେମାନେ କାଲି ଏକ୍ଜାମ କି ପରଦିନ ସେ ଏକ୍ଜାମ ଦେବେ, ତ ସେଇ ଭିତରେ ଆପଣ କଣ ଡିସାଇଡ୍ କରିବେ? ନହେଲେ ଆମ ପିଲା ସାର୍ ଅଧିକା ଦେଖିବା କହିଲେ ବିଶୃଙ୍ଖଳା କରିବାକୁ ଆପଣ ଦେଖି ଦେଖି ବାହାରିଯିବ। ଉତ୍ସାହ ଦେବେ, ତାହେଲେ ଆମେ ଆରମ୍ଭ କରିବୁ। ପିଲାମାନେ ପାଠ ପଢ଼ତେ ଆସୁଛନ୍ତି ନା ମାଡ଼ ଖାଇତେ ଆସୁଛନ୍ତି? ନାଇଁ ସାର୍, ସମୟ ବହୁତ ବେଶୀ ସାର୍। ସାର୍, ଜଣେ ମର୍ଡର କରିଦେବ ତା ବୋଲି କଣ ତାକୁ ଏକ୍ଜାମ ଦେଇ ସାରିବ ତାପରେ ଗିରଫ କରିବେ ନା? ଯେତେବେଳେ ଜରୁରୀକାଳୀନ ହେବ ସେତେବେଳେ ରାତାରାତି ବି ଗୋଟେ କାମ ହେଇଯାଉଛି। ସେମିତି ଯଦି କରିବେନି, ଆକ୍ସନ ନେବେନି, କାଲି ବି ଏକ୍ଜାମ ବି ଏକ୍ଜାମ ଅଛି ବୋଲି ତାଙ୍କୁ ଗିରଫ କରିବେନି। କରିବେ ନା, ପୋଲିସ କରିବେ। ଜଣେ ଦୋଷ କରୁଛି ମାନେ ତାଙ୍କୁ ତୁରନ୍ତ ଆପଣ ଆଗରୁ ଧରିବା ଦରକାର। ଏଫଆଇଆର ଦିଅନ୍ତୁ, ପୋଲିସ ଆସିକି ଇନଭେଷ୍ଟିଗେସନ କରିବ। ତ ସାର୍, ଆମେ କଣ ଇଏ କରିବୁ? ନାଇଁ ସାର୍, ସେଇଟା ଆମେ 12 ଘଣ୍ଟା ଯିବା ପାଇଁ ଯୋଉ ହିସାବରେ ଆପଣଙ୍କୁ ଦିଆହେଇଛି, ଯିବା ପାଇଁ ଆସିନାହିଁ। ପଦକ୍ଷେପ ନିଅନ୍ତୁ। ଏଇଟା ଯାହା ବି କରନ୍ତୁ, 12 ଘଣ୍ଟା। ଏଇଟା ହଉଛି ଦାବି। ଆଉ କିଛି ନାଇଁ ସାର୍, ସେଇଟା ସାର୍ ମୁଁ ଜାଣିନି। ସେଇଆ ଚିନ୍ତା କରୁଥିଲେ। ସମସ୍ତେ ଏଇ କଲେଜର ପିଲା। ᱚᱱᱠᱟ ᱠᱚ ᱛᱟᱦᱮᱸ ᱠᱟᱱᱟ 12-13, ᱟᱨ ᱡᱚᱛᱚ ᱦᱚᱲ ᱛᱮᱠᱚ ᱫᱟᱞ ᱠᱤᱫᱤᱧᱟ᱾ ᱟᱫᱷᱟᱱ ᱫᱚ ᱠᱚᱞᱮᱡᱽ ᱨᱮᱱ ᱜᱮ, ᱟᱫᱷᱟᱱ ᱫᱚ ᱵᱟᱨᱦᱮ ᱨᱮᱱ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱢᱮᱱᱫᱚ ᱪᱟᱞᱟᱣᱮᱱ ᱦᱚᱞᱟ ᱨᱟᱭᱨᱚᱝᱯᱩᱨ ᱥᱚᱵ ᱰᱤᱵᱷᱤᱡᱚᱱ ᱡᱟᱦᱟᱸ ᱢᱮᱱᱟᱜ ᱟᱠᱟᱫᱟ, ᱨᱟᱭᱨᱚᱝᱯᱩᱨ ᱦᱮᱰᱠᱩᱣᱟᱴᱟᱨ ᱨᱮ ᱢᱤᱫ ᱵᱤᱨᱫᱟᱹᱜᱟᱲ ᱢᱮᱱᱟᱜᱼᱟ, ᱢᱮᱱᱫᱚ ᱡᱟᱦᱟᱸ ᱨᱟᱭᱨᱚᱝᱯᱩᱨ ᱰᱤᱜᱽᱨᱤ ᱠᱚᱞᱮᱡᱽ ᱡᱟᱦᱟᱸ ᱛᱟᱦᱮᱸ ᱠᱟᱱᱟ, ᱚᱸᱰᱮ ᱟᱭᱢᱟ ᱜᱟᱫᱮᱞ ᱜᱟᱫᱮᱞ ᱛᱮᱦᱮᱧ ᱚᱸᱰᱮ ᱠᱚᱲᱟ ᱠᱩᱲᱤ ᱜᱤᱫᱟᱹᱨ ᱠᱚ ᱛᱮᱦᱮᱧ ᱠᱚ ᱚᱞᱚᱜ ᱯᱟᱲᱦᱟᱜ ᱠᱟᱱᱟ᱾ ᱢᱮᱱᱫᱚ ᱵᱚᱱ ᱢᱮᱱ ᱜᱚᱫᱟ, ᱡᱟᱦᱟᱸ ᱨᱟᱭᱨᱚᱝᱯᱩᱨ ᱥᱚᱵ ᱰᱤᱵᱷᱤᱡᱚᱱ ᱨᱮᱱᱟᱜ ᱡᱚᱛᱚ ᱠᱷᱚᱱ ᱥᱮᱬᱟ ᱠᱚᱞᱮᱡᱽ ᱪᱮ ᱧᱩᱛᱩᱢᱟᱱ ᱠᱚᱞᱮᱡᱽ ᱡᱟᱦᱟᱸ ᱢᱮᱱᱟᱜᱼᱟ, ᱨᱟᱭᱨᱚᱝᱯᱩᱨ ᱰᱤᱜᱽᱨᱤ ᱠᱚᱞᱮᱡᱽ, ᱚᱸᱰᱮ ᱟᱭᱢᱟ ᱟᱵᱚᱨᱮᱱ ᱯᱟᱹᱴᱷᱩᱣᱟᱹ ᱠᱚᱲᱟ ᱠᱩᱲᱤ ᱜᱤᱫᱟᱹᱨ ᱠᱚ ᱚᱞᱚᱜ ᱯᱟᱲᱦᱟᱜ ᱠᱟᱱᱟ᱾ ᱟᱹᱫᱤᱵᱟᱹᱥᱤ ᱜᱟᱛᱟᱠ ᱥᱟᱶ ᱥᱟᱶᱛᱮ ᱮᱴᱟᱜ ᱜᱟᱛᱟᱠ ᱜᱤᱫᱽᱨᱟᱹ ᱠᱚᱦᱚᱸ ᱛᱮᱦᱮᱧ ᱠᱚ ᱚᱞᱚᱜ ᱯᱟᱲᱦᱟᱜ ᱠᱟᱱᱟ᱾ ᱚᱱᱠᱟᱜᱮ ᱦᱚᱞᱟᱱᱟᱜ ᱫᱤᱱ ᱨᱮ ᱢᱤᱫᱴᱟᱝ ᱮᱱᱩᱭᱮᱞ ᱯᱷᱟᱝᱥᱚᱱ ᱪᱟᱞᱟᱜ ᱠᱟᱱ ᱛᱟᱦᱮᱱ ᱠᱚᱞᱮᱡᱽ ᱯᱟᱦᱴᱟ ᱥᱮᱱ ᱠᱷᱚᱱ, ᱟᱨ ᱚᱱᱟ ᱮᱱᱩᱭᱮᱞ ᱯᱷᱟᱝᱥᱚᱱ ᱨᱮ ᱛᱮᱦᱮᱧ ᱟᱹᱫᱤᱵᱟᱹᱥᱤ ᱜᱤᱫᱽᱨᱟᱹ ᱱᱚᱣᱟ ᱮᱱᱮᱡ ᱥᱮᱨᱮᱧ ᱨᱮ ᱪᱮᱫ ᱞᱮᱠᱟ ᱰᱷᱟᱠᱟ ᱰᱷᱩᱠᱩ ᱱᱟᱥᱮᱱᱟᱜ ᱠᱷᱟᱹᱛᱤᱨ ᱛᱮ ᱛᱮᱦᱮᱧ ᱚᱠᱟ ᱞᱮᱠᱟ ᱫᱤᱠᱩ ᱚᱠᱟ ᱞᱮᱠᱟ ᱩᱱᱤ ᱜᱤᱫᱽᱨᱟᱹ ᱠᱩᱫᱟᱹᱣ ᱠᱩᱫᱟᱹᱣ ᱛᱮ ᱚᱠᱟ ᱞᱮᱠᱟ ᱠᱚ ᱞᱮᱵᱮᱫ ᱟᱠᱟᱫᱮᱭᱟ, ᱚᱠᱟ ᱞᱮᱠᱟ ᱠᱚ ᱫᱟᱞ ᱟᱠᱟᱫᱮᱭᱟ, ᱩᱱᱤᱭᱟᱜ ᱦᱩᱰᱤᱧ ᱢᱟᱪᱷᱟ ᱠᱟᱛᱷᱟ ᱵᱚᱱ ᱟᱸᱡᱚᱢᱟ᱾ ᱟᱨ ᱡᱟᱦᱟᱸ ᱞᱮᱠᱟ ᱵᱚᱱ ᱵᱟᱲᱟᱭᱟ, ᱛᱮᱦᱮᱧ ᱯᱷᱤᱯᱛᱷ ᱥᱤᱰᱩᱞ ᱮᱨᱤᱭᱟ ᱠᱟᱛᱷᱟ ᱥᱟᱱᱟᱢ ᱦᱚᱲ ᱠᱚ ᱨᱚᱲᱟ, ᱮᱱᱦᱚᱸ ᱟᱹᱫᱤᱵᱟᱹᱥᱤ ᱥᱩᱨᱚᱠᱠᱷᱤᱛᱚ ᱵᱟᱹᱱᱩᱜ ᱠᱚᱣᱟ᱾ ᱛᱮᱦᱮᱧ ᱡᱟᱦᱟᱸ ᱞᱮᱠᱟ ᱩᱱᱠᱤᱱᱟᱜ ᱦᱩᱰᱤᱧ ᱢᱟᱪᱷᱟ ᱠᱟᱛᱷᱟ ᱵᱚᱱ ᱟᱸᱡᱚᱢᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱡᱟᱦᱟᱸ ᱞᱮᱠᱟ ᱵᱚᱱ ᱞᱟᱹᱭ ᱜᱚᱫᱚᱜᱼᱟ, ᱛᱮᱦᱮᱧ ᱟᱹᱫᱤᱵᱟᱹᱥᱤ ᱠᱚ ᱟᱠᱚᱣᱟᱜ ᱮᱨᱤᱭᱟ ᱨᱮ, ᱟᱠᱚᱣᱟᱜ ᱦᱟᱥᱟ ᱡᱚᱢᱤᱱ ᱢᱟᱹᱴᱤ ᱨᱮ, ᱟᱠᱚᱣᱟᱜ ᱚᱧᱪᱚᱞ ᱨᱮ ᱥᱩᱨᱚᱠᱠᱷᱤᱛᱚ ᱵᱟᱹᱱᱩᱜ ᱠᱚᱣᱟ, ᱮᱱᱠᱷᱟᱱ ᱱᱩᱠᱩ ᱚᱠᱟ ᱢᱩᱦᱤᱢ ᱨᱮᱠᱚ ᱛᱟᱦᱮᱱ ᱠᱟᱱᱟ, ᱱᱚᱣᱟ ᱠᱚ ᱤᱫᱤ ᱠᱟᱛᱮ ᱜᱟᱹᱦᱤᱨ ᱵᱚᱱ ᱜᱟᱯᱟᱞᱢᱟᱨᱟᱣᱟ᱾ ᱫᱮᱞᱟ, ᱛᱮᱦᱮᱧ ᱠᱚᱞᱮᱡᱽ ᱨᱮᱱᱟᱜ ᱢᱤᱫ ᱵᱟᱨ ᱯᱨᱚᱛᱤᱠᱨᱤᱭᱟ ᱵᱚᱱ ᱦᱟᱛᱟᱣ ᱛᱟᱠᱚᱣᱟ, ᱠᱚ ᱞᱟᱹᱭᱮᱜᱼᱟ, ᱱᱚᱣᱟ ᱠᱚ ᱵᱚᱱ ᱟᱸᱡᱚᱢ ᱥᱟᱸᱜᱮᱭᱟ᱾ ᱟᱹᱞᱤᱧ ᱨᱟᱢ ᱢᱩᱨᱢᱩ, ᱢᱟᱥᱟ ᱨᱮᱱ ᱡᱤᱞᱟ ᱥᱚᱵᱷᱟᱯᱚᱛᱤ᱾ ᱟᱫᱚ ᱜᱚᱢᱠᱮ, ᱛᱮᱦᱮᱧ ᱱᱩᱱᱟᱹᱝ ᱥᱟᱸᱜᱮ ᱛᱮᱦᱮᱧ ᱥᱴᱩᱰᱮᱱᱴ ᱠᱚ ᱥᱟᱞᱟᱜ ᱛᱮᱦᱮᱧ ᱯᱨᱤᱱᱥᱤᱯᱟᱞ ᱜᱟᱫᱮᱞ ᱨᱮᱵᱚᱱ ᱧᱮᱞᱮᱫ ᱠᱚ ᱛᱟᱦᱮᱸᱫ, ᱪᱮᱫᱟᱜ, ᱪᱮᱫ ᱜᱷᱚᱴᱚᱱ ᱛᱟᱦᱮᱸ ᱠᱟᱱᱟ? ᱦᱮᱸ, ᱡᱮᱦᱮᱛᱩ ᱦᱚᱞᱟ ᱱᱟᱦᱟᱜ ᱨᱟᱭᱨᱚᱝᱯᱩᱨ ᱠᱚᱞᱮᱡᱽ ᱨᱮ ᱮᱱᱩᱭᱮᱞ ᱯᱷᱟᱝᱥᱚᱱ ᱛᱟᱦᱮᱸ ᱠᱟᱱᱟ, ᱛᱚ ᱚᱸᱰᱮ ᱜᱮ ᱱᱟᱦᱟᱜ ᱟᱵᱚ ᱵᱟᱹᱵᱩ ᱜᱤᱫᱽᱨᱟᱹ ᱦᱚᱸᱭ ᱦᱮᱡ ᱞᱮᱱᱟ, ᱯᱟᱨᱴᱤᱥᱤᱯᱮᱴ ᱞᱟᱜᱼᱟᱭ᱾ ᱛᱚ ᱚᱱᱟ ᱤᱭᱟᱹᱨᱮ ᱡᱟᱦᱟᱸ ᱠᱤ ᱮᱱᱮᱡ ᱥᱮᱨᱮᱧ ᱦᱩᱭᱩᱜ ᱠᱟᱱ ᱵᱮᱲᱟ ᱨᱮ, ᱛᱚ ᱠᱤᱪᱷᱤ ᱜᱟᱱ ᱵᱟᱦᱨᱮ ᱨᱮᱱ ᱠᱚᱲᱟ ᱠᱚ, ᱫᱤᱠᱩ ᱠᱚᱲᱟ ᱠᱚ ᱟᱨ ᱠᱤᱪᱷᱤ ᱠᱚᱞᱮᱡᱽ ᱨᱮᱱ ᱠᱚ ᱢᱮᱥᱟ, ᱛᱚ ᱩᱱᱠᱩ ᱦᱚᱸ ᱚᱱᱠᱟᱜᱮ ᱱᱟᱥᱮᱱᱟᱜ ᱤᱭᱟᱹ ᱦᱟᱛᱮ ᱱᱩᱠᱩ ᱴᱷᱮᱞᱟᱣ ᱠᱮᱫᱮᱭᱟ ᱠᱚ, ᱟᱨ ᱢᱤᱫ ᱦᱚᱲ ᱞᱟᱜᱟᱣ ᱮᱱᱟᱭ, ᱟᱨ ᱩᱱᱠᱩ ᱟᱨ ᱫᱚᱦᱲᱟ ᱠᱚ ᱴᱷᱮᱞᱟᱣ ᱠᱮᱫᱮᱭᱟ᱾ ᱚᱱᱠᱟ ᱚᱱᱠᱟᱛᱮ ᱱᱮᱭᱟᱣ ᱛᱟᱯᱟᱢ ᱮᱦᱚᱵ ᱮᱱᱟ᱾ ᱛᱟᱨᱯᱚᱨ ᱩᱱᱠᱩ ᱫᱚ ᱠᱩᱫᱟᱹᱣ ᱟᱛᱮ ᱠᱚ ᱡᱚᱛᱚ ᱦᱚᱲ 12-13 ᱡᱚᱱ ᱴᱟ ᱜᱮᱝ ᱵᱮᱱᱟᱣ ᱟᱛᱮ ᱠᱩᱫᱟᱹᱣ ᱠᱩᱫᱟᱹᱣ ᱛᱮᱠᱚ ᱯᱤᱴᱟᱹᱣ ᱠᱮᱫᱮᱭᱟ ᱠᱚ᱾ ᱛᱚ ᱚᱱᱠᱟᱜᱮ ᱞᱟᱥᱴ ᱨᱮ ᱯᱨᱤᱱᱥᱤᱯᱟᱞ ᱴᱷᱮᱱᱮ ᱪᱟᱞᱟᱣ ᱮᱱᱟᱭ᱾ ᱛᱚ ᱥᱟᱨ, ᱱᱚᱝᱠᱟ ᱱᱚᱝᱠᱟ ᱢᱟᱱᱮ ᱠᱚᱲᱟ ᱯᱩᱞᱤᱥ ᱯᱟᱠᱷᱩ ᱡᱟ, ᱥᱮ ᱠᱚ ᱵᱩᱡᱷᱟᱹᱣᱟ᱾ ᱛᱚ ᱯᱩᱞᱤᱥ ᱴᱷᱮᱱᱮ ᱪᱟᱞᱟᱣ ᱮᱱᱟᱭ, ᱩᱱᱤ ᱦᱚᱸ ᱢᱮᱛᱟᱭ ᱠᱟᱱᱟ, "ᱟᱢ ᱤᱭᱟᱹ ᱠᱷᱟᱱ ᱵᱟᱧᱪᱟᱣ ᱥᱟᱱᱟ ᱠᱷᱟᱱ ᱫᱟᱹᱲ ᱡᱚᱝ ᱢᱮ", ᱢᱮᱛᱟᱭ ᱠᱟᱱᱟᱭ᱾ ᱢᱟᱱᱮ ᱱᱩᱱᱟᱹᱜ ᱫᱩᱠ ᱵᱩᱡᱷᱟᱹᱜ ᱠᱟᱱᱟ, ᱛᱮᱦᱮᱧ ᱟᱵᱚ ᱟᱹᱫᱤᱵᱟᱹᱥᱤ ᱜᱟᱛᱟᱠ ᱨᱮ ᱱᱚᱝᱠᱟ ᱚᱛᱛᱟᱪᱟᱨ ᱪᱟᱹᱞᱩᱜ ᱠᱟᱱᱟ᱾ ᱛᱮᱦᱮᱧ ᱟᱵᱚ ᱣᱟᱨᱰ ᱢᱮᱢᱵᱟᱨ ᱠᱷᱚᱱ ᱮᱦᱚᱵ ᱠᱟᱛᱮ ᱢᱚᱦᱟᱢᱟᱱ ᱨᱟᱥᱴᱨᱚᱯᱚᱛᱤ ᱫᱷᱟᱹᱨᱤᱡ ᱟᱵᱚᱨᱮᱱ ᱦᱚᱲ ᱜᱮ ᱢᱮᱱᱟᱜ ᱠᱚᱣᱟ᱾ ᱛᱚ ᱛᱮᱦᱮᱧ ᱟᱵᱚᱨᱮᱱ ᱦᱚᱲ ᱜᱮ ᱡᱟᱹᱥᱛᱤ ᱚᱛᱛᱟᱪᱟᱨ ᱠᱚ ᱥᱟᱢᱱᱟᱭᱮᱫᱼᱟ᱾ ᱛᱚ ᱟᱞᱮᱭᱟᱜ ᱰᱤᱢᱟᱱᱰ ᱛᱟᱦᱮᱱ ᱠᱟᱱᱟ ᱢᱟᱥᱟ ᱯᱟᱥᱴᱟ ᱥᱮᱱ ᱠᱷᱚᱱ ᱡᱮ ᱱᱩᱠᱩ ᱡᱟᱦᱟᱸ ᱛᱤᱱᱟᱹᱜ ᱱᱚᱣᱟ ᱵᱟᱹᱵᱩ ᱜᱤᱫᱽᱨᱟᱹ ᱠᱚ ᱫᱟᱞ ᱟᱠᱟᱫᱮᱭᱟ ᱠᱩᱫᱟᱹᱣ ᱠᱩᱫᱟᱹᱣ ᱟᱛᱮ, ᱩᱱᱠᱩ ᱠᱚᱞᱮᱡᱽ ᱯᱨᱤᱱᱥᱤᱯᱟᱞ ᱠᱚ ᱢᱮᱛᱟᱭ ᱠᱟᱱᱟ ᱟᱨ ᱚᱞ ᱟᱛᱮ ᱮᱢ ᱟᱠᱟᱫᱮᱭᱟ ᱡᱮ ᱡᱟᱦᱟᱸ ᱠᱚᱞᱮᱡᱽ ᱵᱷᱤᱛᱤᱨ ᱨᱮᱱ ᱜᱤᱫᱽᱨᱟᱹ ᱠᱚ ᱤᱱᱵᱷᱚᱞᱵᱷ ᱛᱟᱦᱮᱱᱟ, ᱩᱱᱠᱩ ᱟᱯᱮ ᱱᱚᱰᱮ ᱠᱷᱚᱱ ᱴᱤᱥᱤ ᱮᱢ ᱠᱟᱛᱮ ᱯᱮ ᱵᱤᱫᱟᱹ ᱠᱚᱣᱟ 12 ᱜᱷᱚᱱᱴᱟ ᱵᱷᱤᱛᱨᱤ ᱨᱮ, ᱟᱨ ᱡᱟᱦᱟᱸ ᱛᱤᱱᱟᱹᱜ ᱵᱟᱦᱨᱮ ᱨᱮᱱ ᱜᱤᱫᱽᱨᱟᱹ ᱤᱱᱵᱷᱚᱞᱵᱷ ᱢᱮᱱᱟᱜ ᱠᱚᱣᱟ, ᱩᱱᱠᱩ ᱟᱢ ᱯᱟᱥᱴᱟ ᱥᱮᱱ ᱠᱷᱚᱱ ᱯᱩᱞᱤᱥ ᱨᱮ ᱮᱯᱷᱟᱭᱟᱨ ᱮᱢ ᱢᱮ ᱟᱨ ᱩᱱᱠᱩ ᱟᱨᱮᱥᱴᱚᱜ ᱦᱩᱭᱩᱜ ᱫᱚᱨᱠᱟᱨ᱾ ᱟᱨ ᱡᱩᱫᱤ ᱵᱟᱝ ᱦᱩᱭᱩᱜᱼᱟ, ᱮᱱᱠᱷᱟᱱ 24 ᱜᱷᱚᱱᱴᱟ ᱯᱚᱨᱮ ᱟᱞᱮ ᱡᱟᱦᱟᱸ ᱥᱴᱮᱯ ᱤᱫᱤ ᱠᱟᱛᱷᱟ, ᱟᱞᱮ ᱞᱮ ᱤᱫᱤᱭᱟ᱾ ᱩᱱᱠᱩ ᱠᱟᱛᱷᱟᱭ ᱮᱢ ᱟᱠᱟᱫᱼᱟ, ᱜᱟᱯᱟ ᱥᱩᱫᱷᱟ ᱛᱮᱜᱮ ᱩᱱᱠᱩᱭ ᱥᱟᱵ ᱧᱟᱢ ᱠᱚᱣᱟ ᱟᱨ ᱠᱟᱹᱢᱤ ᱮᱦᱚᱵᱟ ᱱᱟᱦᱟᱜ ᱢᱮᱱ ᱟᱠᱟᱫᱼᱟᱭ᱾ ᱠᱤᱱᱛᱩ ᱛᱤᱱᱟᱹᱜ ᱠᱟᱹᱢᱤ ᱤᱫᱤᱭᱮᱫᱼᱟ ᱱᱟᱦᱟᱜ, ᱚᱱᱟ ᱫᱚ ᱥᱚᱢᱚᱭ ᱜᱮ, ᱟᱨ ᱵᱟᱝᱠᱷᱟᱱ ᱟᱵᱚ ᱦᱟᱸᱜ ᱥᱟᱯᱲᱟᱣ ᱨᱮ ᱢᱮᱱᱟᱜ ᱵᱚᱱ ᱜᱮᱭᱟ᱾ ᱢᱟᱥᱟ ᱯᱟᱦᱴᱟ ᱠᱷᱚᱱ ᱪᱮᱫ ᱫᱟᱹᱵᱤ ᱛᱟᱦᱮᱱᱟ? ᱫᱟᱹᱵᱤ ᱫᱚ ᱛᱟᱦᱮᱱ ᱠᱷᱟᱱ ᱩᱱᱠᱩ ᱛᱩᱨᱚᱱᱛ ᱥᱟᱵ ᱟᱛᱮ ᱜᱤᱨᱚᱯᱛᱟᱨᱚᱜ ᱢᱟᱭ, ᱟᱨ ᱵᱟᱝᱠᱷᱟᱱ ᱫᱚ ᱦᱟᱸᱜ ᱱᱚᱰᱮ ᱠᱚᱞᱮᱡᱽ ᱴᱳᱴᱟᱞ ᱞᱮ ᱵᱚᱱᱫ ᱟᱞᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱩᱨᱢᱚᱞ ᱦᱮᱢᱵᱨᱚᱢ, ᱟᱹᱛᱩ ᱫᱚ ᱵᱤᱴᱟᱰᱤ, ᱟᱨ +2 ᱯᱷᱟᱥᱴ ᱤᱭᱟᱨ ᱟᱨᱴᱥ᱾ ᱪᱮᱫ ᱦᱩᱭ ᱠᱟᱱᱟ ᱦᱚᱞᱟ ᱡᱟᱦᱟᱸ ᱯᱷᱟᱝᱥᱚᱱ ᱛᱟᱦᱮᱸ ᱠᱟᱱᱟ? ᱢᱟᱱᱮ ᱱᱚᱝᱠᱟ ᱞᱮ ᱮᱱᱮᱡ ᱠᱟᱱᱟ ᱛᱟᱦᱮᱸᱫ, ᱟᱫᱚ ᱚᱸᱰᱮ ᱜᱮ ᱟᱠᱚᱨᱮᱱ ᱯᱟᱨᱴᱤ ᱠᱚ ᱴᱷᱮᱞᱟᱣ ᱠᱤᱫᱤᱧᱟ, ᱟᱠᱚᱭᱤᱡ ᱜᱮ ᱵᱟᱡᱟᱣᱮᱱᱟ ᱟᱨ ᱡᱚᱛᱚ ᱦᱚᱲ ᱛᱮᱠᱚ ᱫᱟᱞ ᱠᱤᱫᱤᱧᱟ᱾ ᱢᱟᱱᱮ ᱪᱮᱫᱟᱜ ᱱᱟᱦᱟᱜ ᱠᱚ ᱫᱟᱞ ᱠᱮᱫ ᱢᱮᱭᱟ? ᱚᱱᱟ ᱴᱷᱮᱞᱟᱣ ᱵᱟᱡᱟᱣ ᱠᱷᱟᱹᱛᱤᱨ ᱥᱮ ᱪᱮᱫ ᱠᱷᱟᱹᱛᱤᱨ? ᱫᱟᱞ ᱪᱮᱫ ᱠᱷᱟᱹᱛᱤᱨ ᱠᱟᱱᱟ? ᱦᱳᱭ, ᱟᱠᱚᱭᱤᱡ ᱮ ᱴᱷᱮᱞᱟᱣ ᱠᱤᱫᱤᱧᱟ, ᱢᱟᱱᱮ ᱟᱠᱚᱭᱤᱡ ᱮ ᱵᱟᱡᱟᱣᱮᱱ ᱫᱚ ᱚᱱᱟ ᱠᱷᱟᱹᱛᱤᱨ᱾ ᱛᱤᱱ ᱦᱚᱲ ᱛᱮᱠᱚ ᱫᱟᱞ ᱠᱮᱫ ᱢᱮᱭᱟ? ᱚᱱᱠᱟ ᱠᱚ ᱛᱟᱦᱮᱸ ᱠᱟᱱᱟ 12-13᱾ 12-13 ᱦᱚᱲ᱾ ᱟᱪᱪᱷᱟ, ᱟᱨ ᱩᱱᱠᱩ ᱫᱚ ᱚᱠᱟ ᱨᱮᱱ ᱜᱤᱫᱽᱨᱟᱹ ᱠᱟᱱᱟ ᱠᱚ, ᱵᱟᱲᱟᱭ ᱠᱚᱣᱟᱢ ᱪᱮ ᱵᱟᱢ ᱵᱟᱲᱟᱭᱟ? ᱟᱫᱷᱟᱱ ᱫᱚ ᱠᱚᱞᱮᱡᱽ ᱨᱮᱱ ᱜᱮ, ᱟᱫᱷᱟᱱ ᱫᱚ ᱵᱟᱦᱨᱮ ᱨᱮᱱ᱾ ᱵᱟᱦᱨᱮ ᱨᱮᱱ ᱜᱤᱫᱽᱨᱟᱹ ᱠᱟᱱ ᱛᱟᱦᱮᱸᱫ ᱠᱚ᱾ ᱱᱚᱰᱮ ᱨᱟᱭᱨᱚᱝᱯᱩᱨ ᱠᱚᱞᱮᱡᱽ ᱨᱮ ᱡᱟᱦᱟᱸ ᱱᱚᱰᱮ ᱯᱟᱹᱴᱷᱩᱣᱟᱹ ᱠᱚ ᱢᱮᱱᱟᱜ ᱠᱚᱣᱟ ᱥᱮ ᱛᱮᱦᱮᱧ ᱡᱟᱦᱟᱸ ᱛᱤᱱᱟᱹᱜ ᱢᱟᱪᱮᱫ ᱠᱚ ᱢᱮᱱᱟᱜ ᱠᱚᱣᱟ, ᱛᱚ ᱯᱟᱹᱴᱷᱩᱣᱟᱹ ᱛᱟᱞᱟᱨᱮ ᱦᱚᱞᱟ ᱢᱤᱫᱴᱟᱝ ᱯᱷᱟᱝᱥᱚᱱ ᱪᱟᱞᱟᱜ ᱠᱟᱱ ᱛᱟᱦᱮᱸᱱ ᱟᱨ ᱱᱚᱣᱟ ᱯᱷᱟᱝᱥᱚᱱ ᱨᱮ ᱥᱤᱫᱷᱟᱹ ᱟᱭᱢᱟ ᱦᱚᱲᱟᱜ ᱮᱱᱮᱡ ᱥᱮᱨᱮᱧ ᱢᱟ ᱦᱩᱭᱩᱜᱚᱜ ᱠᱟᱱ ᱛᱟᱦᱮᱸᱫ, ᱥᱟᱶᱛᱮ ᱟᱹᱫᱤᱵᱟᱹᱥᱤ ᱠᱚᱣᱟᱜ ᱦᱚᱸ ᱮᱱᱮᱡ ᱥᱮᱨᱮᱧ ᱦᱩᱭᱩᱜᱚᱜ ᱠᱟᱱ ᱛᱟᱦᱮᱸᱫ᱾ ᱛᱮᱦᱮᱧ ᱚᱱᱟ ᱡᱟᱭᱜᱟ ᱨᱮᱵᱚᱱ ᱧᱮᱞ ᱠᱚᱣᱟ, ᱠᱚᱞᱮᱡᱽ ᱨᱮᱱ ᱡᱟᱦᱟᱸ ᱯᱟᱹᱴᱷᱩᱣᱟᱹ ᱠᱚ ᱢᱮᱱᱟᱜ ᱠᱚᱣᱟ, ᱮᱱᱮᱡ ᱥᱮᱨᱮᱧ ᱛᱟᱞᱟᱨᱮ ᱛᱮᱦᱮᱧ ᱢᱤᱫᱴᱟᱝ ᱯᱟᱹᱴᱷᱩᱣᱟᱹ ᱜᱤᱫᱽᱨᱟᱹ ᱛᱮᱦᱮᱧ ᱡᱟᱦᱟᱸ ᱦᱳᱥᱴᱮᱞ ᱢᱮᱱᱟᱜᱼᱟ, ᱱᱚᱣᱟ ᱦᱳᱥᱴᱮᱞ ᱨᱮ ᱡᱟᱦᱟᱸᱭ ᱠᱚ ᱛᱟᱦᱮᱱ ᱠᱟᱱ ᱛᱟᱦᱮᱸᱫ, ᱛᱮᱦᱮᱧ ᱢᱤᱫᱴᱟᱝ ᱟᱹᱫᱤᱵᱟᱹᱥᱤ ᱜᱤᱫᱽᱨᱟᱹ ᱮᱴᱟᱜ ᱜᱟᱛᱟᱠ, ᱢᱮᱱᱫᱚ ᱱᱚᱱ ᱴᱨᱟᱭᱵᱟᱞ ᱡᱟᱦᱟᱸ ᱢᱮᱱᱟᱜ ᱠᱚᱣᱟ, ᱢᱮᱱᱫᱚ ᱪᱷᱟᱹᱛᱤᱠ ᱜᱟᱛᱟᱠ ᱨᱮᱱ ᱦᱚᱲ ᱠᱚ, ᱩᱱᱠᱩ ᱛᱮᱦᱮᱧ ᱩᱱᱤ ᱜᱤᱫᱽᱨᱟᱹ ᱡᱟᱦᱟᱸᱭ ᱟᱹᱫᱤᱵᱟᱹᱥᱤ ᱜᱤᱫᱽᱨᱟᱹ ᱛᱮ ᱠᱩᱫᱟᱹᱣ ᱠᱩᱫᱟᱹᱣ ᱠᱟᱛᱮ ᱠᱚ ᱫᱟᱞ ᱟᱠᱟᱫᱮᱭᱟ᱾ ᱟᱨ ᱡᱟᱦᱟᱸ ᱞᱮᱠᱟ ᱩᱱᱠᱩᱣᱟᱜ ᱯᱨᱚᱛᱤᱠᱨᱤᱭᱟ ᱢᱤᱫ ᱵᱟᱨ ᱵᱚᱱ ᱦᱟᱛᱟᱣᱮᱫ ᱛᱟᱦᱮᱸᱫ, ᱚᱱᱠᱟ ᱜᱮ ᱱᱤᱛᱚᱜ ᱟᱵᱚ ᱥᱟᱞᱟᱜ ᱱᱚᱣᱟ ᱨᱟᱭᱨᱚᱝᱯᱩᱨ ᱟᱥᱮᱠᱟ ᱨᱤᱱᱤᱡ ᱢᱤᱫ ᱜᱚᱢᱠᱮ ᱢᱮᱱᱟᱜ ᱠᱤᱱᱟ᱾ ᱟᱨ ᱩᱱᱠᱤᱱ ᱴᱷᱮᱱ ᱠᱷᱚᱱ ᱡᱮᱱᱟᱨᱮᱞ ᱥᱮᱠᱨᱮᱴᱟᱨᱤ ᱡᱟᱦᱟᱸᱭ ᱢᱮᱱᱟᱜ ᱠᱤᱱᱟ ᱟᱥᱮᱠᱟ ᱨᱤᱱ, ᱩᱱᱠᱤᱱᱟᱜ ᱠᱟᱛᱷᱟ ᱵᱚᱱ ᱦᱟᱛᱟᱣᱟ᱾ ᱟᱨ ᱜᱚᱢᱠᱮ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱟᱫᱚ ᱛᱮᱦᱮᱧᱟᱜ ᱡᱟᱦᱟᱸ ᱞᱮᱠᱟ ᱱᱚᱰᱮ ᱨᱟᱭᱨᱚᱝᱯᱩᱨ ᱡᱟᱦᱟᱸ ᱠᱚᱞᱮᱡᱽ ᱢᱮᱱᱟᱜ ᱟᱠᱟᱫ, ᱱᱚᱰᱮᱱᱟᱜ ᱤᱫᱤ ᱠᱟᱛᱮ ᱪᱮᱫ ᱵᱤᱱ ᱞᱟᱹᱭᱟ ᱛᱮᱦᱮᱧ? ᱦᱳᱭ ᱱᱟᱦᱟᱜ, ᱟᱫᱚ ᱱᱚᱜᱼᱚᱭ ᱱᱟᱦᱟᱜ ᱟᱹᱰᱤ ᱠᱷᱚᱵᱚᱨ ᱛᱟᱭᱚᱢ ᱫᱟᱨᱟᱢ ᱛᱮᱵᱚᱱ ᱵᱟᱲᱟᱭ ᱠᱮᱜᱼᱟ ᱡᱮ ᱟᱵᱚᱭᱤᱡ ᱜᱤᱫᱽᱨᱟᱹ ᱢᱤᱫᱴᱤᱡ ᱱᱟᱦᱟᱜ ᱠᱚᱞᱮᱡᱽ ᱨᱮᱠᱚ ᱫᱟᱞ ᱟᱠᱟᱫᱮ, ᱦᱚᱞᱟ ᱯᱷᱟᱝᱥᱚᱱ ᱛᱟᱦᱮᱸ ᱠᱟᱱᱟ, ᱮᱱᱩᱣᱟᱞ ᱯᱷᱟᱝᱥᱚᱱ᱾ ᱟᱫᱚ ᱟᱹᱰᱤ ᱫᱩᱠ ᱨᱮᱭᱟᱜ ᱠᱟᱛᱷᱟ, ᱛᱮᱦᱮᱧ ᱟᱹᱫᱤᱵᱟᱹᱥᱤ ᱠᱚ ᱞᱟᱜᱟᱜ ᱠᱷᱟᱹᱛᱤᱨ ᱡᱟᱦᱟᱸ ᱢᱤᱫᱴᱤᱡ ᱨᱮᱞᱤ ᱵᱚᱱ ᱫᱚᱦᱚ ᱞᱮᱫ ᱛᱟᱦᱮᱸᱫ ᱨᱩᱝᱴᱟ ᱞᱟᱜᱟ ᱵᱟᱠᱷᱨᱟ ᱛᱮ, ᱛᱚ ᱚᱸᱰᱮ ᱠᱷᱚᱱ ᱦᱟᱸᱜ ᱠᱷᱚᱵᱚᱨ ᱞᱮ ᱵᱟᱲᱟᱭᱟ ᱡᱮ ᱠᱚᱞᱮᱡᱽ ᱨᱮ ᱜᱤᱫᱽᱨᱟᱹ ᱪᱮᱛᱟᱱ ᱱᱚᱝᱠᱟᱱᱟᱜ ᱱᱟᱦᱟᱪᱟᱨ ᱠᱟᱹᱢᱤ ᱦᱩᱭ ᱟᱠᱟᱱᱟ᱾ ᱟᱫᱚ ᱵᱮᱥ ᱵᱟᱭ ᱵᱩᱡᱷᱟᱹᱣ ᱞᱮᱱᱟ ᱢᱚᱱᱮ ᱨᱮ, ᱥᱚᱸᱜᱮ ᱛᱮᱜᱮ ᱞᱮ ᱦᱮᱡ ᱟᱠᱟᱱᱟ ᱱᱚᱜᱼᱚᱭ᱾ ᱟᱫᱚ ᱵᱟᱲᱟᱭᱮᱱᱟ ᱡᱮ ᱱᱚᱜᱼᱚᱭ ᱱᱟᱦᱟᱜ ᱟᱵᱚ ᱨᱮᱱ ᱛᱤᱱᱟᱹᱜ ᱜᱟᱱ ᱠᱚᱲᱟ ᱠᱚ ᱛᱮᱦᱮᱧ ᱯᱨᱚᱥᱟᱥᱚᱱ ᱠᱚ ᱢᱟᱲᱟᱝ ᱛᱮ ᱦᱮᱡ ᱠᱟᱛᱮ ᱩᱱᱠᱩ ᱢᱟᱨᱥᱟᱞ ᱜᱤᱫᱽᱨᱟᱹ ᱠᱚ ᱪᱤᱴᱷᱤ ᱠᱚ ᱮᱢ ᱟᱠᱟᱫ ᱛᱮ, ᱟᱞᱴᱤᱢᱮᱴᱟᱢ ᱠᱚ ᱮᱢ ᱟᱠᱟᱫ ᱛᱮ ᱡᱮ 12 ᱜᱷᱚᱱᱴᱟ ᱵᱷᱤᱛᱨᱤ ᱨᱮ ᱵᱟᱠᱚ ᱟᱨᱮᱥᱴᱚᱜ ᱠᱟᱱᱟ, ᱠᱷᱟᱱ ᱩᱱᱠᱩ ᱪᱮᱛᱟᱱ ᱛᱮ ᱢᱤᱫᱴᱤᱡ ᱟᱵᱚ ᱥᱮᱫ ᱠᱷᱚᱱ ᱮᱠᱥᱚᱱ ᱦᱟᱛᱟᱣ ᱨᱮᱭᱟᱜ ᱢᱤᱫᱴᱤᱡ ᱯᱞᱟᱱ ᱠᱚᱨᱟᱣ᱾ ᱟᱫᱚ ᱜᱚᱢᱠᱮ, ᱪᱮᱫᱟᱜ ᱱᱚᱝᱠᱟᱱᱟᱜ ᱪᱤᱛᱟᱹᱨ ᱧᱮᱞᱚᱜᱚᱜᱼᱟ? ᱯᱷᱤᱯᱛᱷ ᱥᱤᱰᱩᱞ ᱮᱨᱤᱭᱟ ᱨᱮ ᱛᱮᱦᱮᱧ ᱟᱹᱫᱤᱵᱟᱹᱥᱤ ᱠᱚᱣᱟᱜ ᱠᱟᱛᱷᱟ ᱨᱚᱲᱚᱜᱚᱜᱼᱟ ᱡᱮ ᱛᱮᱦᱮᱧ ᱟᱭᱢᱟ ᱜᱟᱹᱫᱤ ᱨᱮ ᱪᱮ ᱦᱩᱫᱟᱹ ᱨᱮ ᱫᱩᱲᱩᱵ ᱟᱠᱟᱱ ᱦᱚᱲ ᱛᱮᱦᱮᱧ ᱟᱹᱫᱤᱵᱟᱹᱥᱤ ᱠᱚᱣᱟᱜ ᱰᱮᱵᱷᱞᱚᱯ ᱠᱟᱛᱷᱟ ᱠᱚ ᱨᱚᱲᱟ᱾ ᱛᱮᱦᱮᱧ ᱫᱚ ᱩᱱᱤ ᱴᱨᱟᱭᱵᱮᱞ ᱮ ᱦᱩᱭᱩᱜ ᱠᱤᱝᱵᱟ ᱱᱚᱱ ᱴᱨᱟᱭᱵᱮᱞ ᱦᱩᱭᱩᱜ, ᱰᱮᱵᱷᱞᱚᱯ ᱠᱚ ᱞᱟᱹᱭᱟ᱾ ᱮᱱᱦᱚᱸ ᱛᱮᱦᱮᱧ ᱟᱠᱚᱣᱟᱜ ᱡᱟᱭᱜᱟ ᱨᱮ ᱛᱮᱦᱮᱧ ᱟᱹᱫᱤᱵᱟᱹᱥᱤ ᱠᱚ ᱥᱳᱥᱚᱱ ᱦᱚᱪᱚᱜ ᱠᱟᱱᱟ, ᱪᱮᱫ ᱞᱮᱠᱟ ᱵᱤᱱ ᱞᱟᱹᱭᱟ? ᱠᱟᱛᱷᱟ ᱫᱚ ᱱᱚᱣᱟ ᱜᱮ, ᱟᱵᱚᱨᱮᱱ ᱡᱩᱫᱤ ᱯᱟᱣᱟᱨ ᱛᱟᱦᱮᱸ ᱛᱩᱞᱩᱡ ᱯᱟᱣᱟᱨ ᱵᱟᱠᱚ ᱤᱭᱩᱴᱤᱞᱟᱭᱤᱡᱟ ᱟᱨ ᱚᱱᱟ ᱯᱟᱣᱟᱨ ᱮᱴᱟᱜ ᱡᱟᱹᱛᱤ ᱦᱚᱲ ᱠᱚ ᱤᱭᱩᱴᱤᱞᱟᱭᱤᱡᱟ, ᱮᱱᱠᱷᱟᱱ ᱚᱱᱟ ᱡᱤᱱᱤᱥ ᱦᱩᱭᱩᱜ ᱟᱠᱟ ᱜᱮ ᱛᱟᱦᱮᱱᱟ᱾ ᱛᱮᱦᱮᱧ ᱡᱟᱦᱟᱸᱭ ᱵᱚᱱ ᱧᱮᱞᱮᱫ ᱠᱚᱣᱟ ᱟᱵᱚᱣᱟᱜ ᱜᱟᱹᱫᱤ ᱨᱮᱠᱚ ᱫᱩᱲᱩᱵ ᱠᱟᱱᱟ, ᱨᱟᱡᱽ ᱜᱟᱹᱫᱤ ᱨᱮᱵᱚᱱ ᱢᱮᱱᱮᱫ, ᱯᱨᱚᱫᱷᱟᱱ ᱢᱚᱱᱛᱨᱤ ᱦᱩᱭᱮᱱ, ᱨᱟᱥᱴᱨᱚᱯᱚᱛᱤ, ᱟᱨ ᱵᱟᱝᱢᱟ MLA, MP ᱪᱮ ᱥᱚᱨᱯᱚᱧᱪ ᱠᱷᱚᱱ ᱮᱦᱚᱵ ᱠᱟᱛᱮ ᱟᱵᱚᱨᱮᱱ ᱣᱟᱨᱰ ᱢᱮᱢᱵᱟᱨ ᱠᱚ, ᱡᱚᱛᱚ ᱟᱵᱚᱨᱮᱱ ᱦᱚᱲ ᱛᱤᱱᱟᱹᱜ ᱜᱟᱱ ᱪᱚ ᱢᱮᱱᱟᱜ ᱟᱠᱟᱫ ᱠᱚᱣᱟ᱾ ᱮᱱᱠᱷᱟᱱ ᱡᱟᱦᱟᱸ ᱯᱚᱧᱪᱟᱭᱮᱛ ᱨᱟᱡᱽ ᱤᱭᱟᱹ ᱨᱮᱵᱚᱱ ᱧᱮᱞᱮᱫ ᱠᱚᱣᱟ, ᱟᱵᱚᱨᱮᱱ ᱦᱚᱲ ᱜᱮ ᱢᱮᱱᱟᱜ ᱠᱚᱣᱟ, ᱪᱮᱭᱟᱨᱢᱮᱱ, ᱥᱚᱨᱯᱚᱧᱪ, ᱣᱟᱨᱰ ᱢᱮᱢᱵᱟᱨ, ᱚᱱᱟ ᱯᱟᱣᱟᱨ ᱡᱟᱦᱟᱸ ᱠᱚ ᱧᱟᱢ ᱟᱠᱟᱫ, ᱱᱚᱣᱟ ᱯᱟᱣᱟᱨ ᱤᱭᱩᱴᱤᱞᱟᱭᱡᱮᱥᱚᱱ ᱟᱠᱚ ᱵᱟᱠᱚ ᱠᱚᱨᱟᱣᱮᱫᱼᱟ᱾ ᱱᱚᱰᱮ ᱫᱚ ᱛᱷᱟᱨᱰ ᱯᱟᱨᱴᱤ ᱦᱮᱡ ᱠᱟᱛᱮ ᱚᱱᱟ ᱯᱟᱣᱟᱨ ᱮ ᱤᱭᱩᱴᱤᱞᱟᱭᱤᱡ ᱮᱫᱟ, ᱵᱩᱡᱷᱟᱹᱣ? ᱱᱚᱣᱟ ᱠᱷᱟᱹᱛᱤᱨ ᱛᱮ ᱛᱮᱦᱮᱧ ᱫᱤᱠᱩ ᱠᱚ ᱵᱚᱞᱚᱱ ᱠᱟᱱᱟ, ᱡᱮᱦᱮᱛᱩ ᱚᱱᱟ ᱯᱟᱣᱟᱨ ᱠᱚ ᱮᱠᱥᱟᱨᱥᱟᱭᱤᱡ ᱮᱫᱟ ᱩᱱᱠᱩ ᱟᱵᱚᱣᱟᱜ, ᱱᱚᱣᱟ ᱡᱤᱱᱤᱥ ᱜᱮ ᱱᱟᱦᱟᱜ ᱟᱵᱚ ᱫᱚ ᱵᱷᱩᱞ ᱟᱠᱟᱱᱟ᱾ ᱛᱮᱦᱮᱧ ᱟᱵᱚ ᱢᱤᱫᱴᱤᱡ ᱫᱟᱲᱮ ᱠᱟᱛᱮ ᱦᱟᱛᱟᱣ ᱠᱟᱛᱮ ᱦᱚᱸ ᱟᱵᱚ ᱫᱟᱲᱮ ᱵᱟᱵᱚᱱ ᱤᱭᱩᱡᱽ ᱫᱟᱲᱮᱭᱟᱜ ᱠᱟᱱᱟ᱾ ᱟᱵᱚ ᱛᱮᱦᱮᱧ ᱥᱚᱨᱯᱚᱧᱪ ᱠᱟᱛᱮ ᱦᱚᱸ ᱩᱱᱤ ᱥᱚᱨᱯᱚᱧᱪ ᱨᱮᱭᱟᱜ ᱯᱟᱣᱟᱨ ᱵᱟᱭ ᱤᱭᱩᱡᱮᱜᱼᱟ, ᱚᱱᱟ ᱮᱴᱟᱜ ᱡᱟᱹᱛᱤ ᱦᱚᱲᱮ ᱤᱭᱩᱡᱟ, ᱵᱩᱡᱷᱟᱹᱣ? ᱛᱚ ᱱᱚᱰᱮ ᱟᱵᱚ ᱛᱮᱦᱮᱧ ᱠᱚᱞᱮᱡᱽ ᱠᱚᱲᱟ ᱠᱚᱴᱷᱮᱱ ᱦᱚᱸ ᱟᱹᱞᱤᱧ ᱟᱨᱫᱟᱥ ᱞᱤᱧ ᱫᱚᱦᱚᱭᱟ, ᱟᱨ ᱮᱴᱟᱜ ᱫᱤᱥᱚᱢ ᱦᱚᱲ ᱠᱚᱴᱷᱮᱱ ᱦᱚᱸ, ᱡᱮ ᱛᱮᱦᱮᱧ ᱟᱵᱚ ᱚᱠᱚᱭ ᱠᱟᱱᱟ ᱵᱚᱱ, ᱟᱵᱚ ᱚᱠᱟ ᱡᱟᱭᱜᱟ ᱨᱮ ᱢᱮᱱᱟᱜ ᱟᱠᱟᱫ ᱵᱚᱱᱟ, ᱟᱨ ᱱᱚᱰᱮ ᱟᱵᱚᱣᱟᱜ ᱯᱟᱣᱟᱨ ᱪᱮᱫ ᱠᱟᱱᱟ᱾ ᱛᱮᱦᱮᱧ ᱟᱵᱚ ᱡᱟᱦᱟᱸ ᱡᱟᱭᱜᱟ ᱨᱮ ᱢᱮᱱᱟᱜ ᱟᱠᱟᱫ ᱵᱚᱱᱟ, ᱛᱮᱦᱮᱧ ᱱᱚᱣᱟ ᱡᱟᱭᱜᱟ ᱫᱚ ᱱᱟᱦᱟᱜ ᱛᱮᱦᱮᱧ ᱟᱵᱚ ᱚᱠᱚᱭ ᱠᱩᱥᱤ ᱨᱟᱹᱥᱠᱟᱹ ᱫᱚ ᱵᱟᱝ, ᱛᱮᱦᱮᱧ ᱟᱵᱚ ᱫᱚ ᱛᱮᱦᱮᱧ ᱟᱵᱚᱨᱮᱱ ᱥᱮᱫᱟᱭ ᱦᱟᱯᱲᱟᱢ ᱠᱚ ᱱᱚᱰᱮ ᱡᱟᱭᱜᱟ ᱨᱮ ᱢᱮᱱᱟᱜ ᱟᱠᱟᱫ ᱵᱚᱱᱟ᱾ ᱛᱮᱦᱮᱧ ᱱᱚᱰᱮ ᱠᱚᱞᱮᱡᱽ ᱵᱚᱱ ᱧᱮᱞᱮᱫᱼᱟ, ᱛᱤᱱᱟᱹᱜ ᱚᱞ ᱟᱠᱟᱱᱟ ᱱᱚᱰᱮ? 1963᱾ 63᱾ ᱢᱮᱱᱠᱷᱟᱱ ᱟᱵᱚᱨᱮᱱ ᱦᱟᱯᱲᱟᱢ ᱠᱚᱫᱚ 63 ᱫᱚ ᱪᱮᱫ? 63 ᱱᱚᱣᱟ ᱠᱷᱨᱤᱥᱴᱟᱵᱫᱚ, ᱠᱷᱨᱤᱥᱴᱚ ᱯᱩᱨᱵᱚ ᱢᱟᱲᱟᱝ ᱠᱷᱚᱱ ᱟᱵᱚᱨᱮᱱ ᱫᱚ ᱢᱮᱱᱟᱜ ᱟᱠᱟᱫ ᱠᱚᱣᱟ ᱡᱟᱭᱜᱟ ᱨᱮ᱾ ᱥᱮ ᱱᱚᱣᱟ ᱡᱟᱭᱜᱟ ᱠᱚ ᱯᱷᱮᱲᱟᱣ ᱠᱟᱛᱮᱫ ᱡᱩᱫᱤ ᱱᱩᱠᱩ ᱱᱚᱰᱮ ᱠᱚ ᱨᱟᱡᱽ ᱫᱟᱲᱮᱭᱟᱜ ᱠᱟᱱᱟ, ᱱᱚᱰᱮ ᱟᱵᱚᱨᱮᱱ ᱜᱤᱫᱽᱨᱟᱹ ᱠᱚ ᱫᱟᱞ ᱫᱟᱲᱮᱭᱟᱠᱚ ᱠᱟᱱᱟ, ᱦᱤᱡᱩᱜ ᱠᱟᱱ ᱫᱤᱱ ᱨᱮ ᱟᱨᱦᱚᱸ ᱱᱚᱝᱠᱟᱱᱟᱜ ᱟᱹᱰᱤ ᱢᱟᱨᱟᱝ ᱜᱷᱚᱴᱚᱱᱟ ᱦᱚᱸ ᱜᱷᱚᱴᱟᱣ ᱫᱟᱲᱮᱭᱟᱜᱼᱟ᱾ ᱛᱮᱦᱮᱧ ᱡᱟᱦᱟᱸ ᱞᱮᱠᱟ ᱢᱟᱥᱟ ᱟᱨᱢᱤ ᱯᱟᱦᱴᱟ ᱥᱮᱫ ᱠᱷᱚᱱ ᱢᱤᱫ ᱵᱟᱨ ᱯᱨᱚᱛᱤᱠᱨᱤᱭᱟ ᱧᱟᱢᱚᱜᱚᱜ ᱠᱟᱱ ᱛᱟᱦᱮᱸ, ᱛᱮᱦᱮᱧ ᱟᱥᱮᱠᱟ ᱯᱟᱦᱴᱟ ᱪᱮᱫ ᱞᱮᱠᱟᱱ ᱠᱩᱨᱩᱢᱩᱴᱩ ᱪᱮ ᱪᱮᱫ ᱞᱮᱠᱟ ᱥᱟᱯᱲᱟᱣ ᱛᱟᱦᱮᱱᱟ? ᱪᱮᱫ ᱟᱵᱚ ᱥᱟᱞᱟᱛᱟᱨ ᱜᱚᱲᱚ ᱨᱮ ᱢᱮᱱᱟᱜ ᱟᱠᱟᱫ ᱵᱚᱱᱟ᱾ ᱟᱹᱫᱤᱵᱟᱹᱥᱤ ᱜᱟᱛᱟᱠ ᱨᱮ ᱡᱩᱫᱤ ᱱᱚᱝᱠᱟᱱᱟᱜ ᱱᱟᱦᱟᱪᱟᱨ ᱱᱚᱝᱠᱟ ᱜᱮ ᱛᱚᱸᱜᱮ ᱛᱟᱦᱮᱱᱟ, ᱮᱱᱠᱷᱟᱱ ᱫᱤᱠᱩ ᱠᱚ ᱡᱩᱫᱤ ᱵᱚ ᱥᱟᱥᱚᱱ ᱠᱚᱣᱟ, ᱮᱱᱠᱷᱟᱱ ᱟᱵᱚ ᱢᱤᱫᱴᱤᱡ ᱥᱩᱛᱟᱹᱢ ᱨᱮ ᱵᱟᱦᱟ ᱢᱟᱞᱟ ᱜᱩᱛᱩ ᱟᱠᱟᱱ ᱞᱮᱠᱟ, ᱚᱠᱚᱭ ᱦᱟᱸᱰᱮ ᱱᱟᱰᱮ ᱵᱟᱝ ᱦᱤᱨᱤᱡ ᱯᱟᱹᱥᱤᱨ ᱠᱟᱛᱮᱫ ᱫᱮᱞᱟ ᱵᱚᱱ ᱢᱤᱫᱴᱤᱡ ᱦᱚᱨ ᱛᱮᱵᱚ ᱛᱟᱦᱮᱱᱟ᱾ ᱟᱹᱫᱤᱵᱟᱹᱥᱤ ᱪᱮᱛᱟᱱ ᱨᱮ ᱡᱩᱫᱤ ᱡᱟᱦᱟᱸ ᱛᱤᱥ ᱟᱠᱨᱚᱢᱚᱱ ᱦᱩᱭ ᱟᱠᱟᱱᱟ, ᱱᱚᱝᱠᱟ ᱠᱷᱚᱵᱚᱨ ᱵᱚᱱ ᱵᱟᱯᱟᱲᱟᱭ ᱢᱟ, ᱟᱵᱚ ᱵᱷᱤᱛᱨᱤ ᱨᱮ ᱢᱤᱫᱴᱤᱡ ᱠᱷᱚᱵᱚᱨ ᱟᱫᱟᱱ ᱯᱨᱚᱫᱟᱱ ᱛᱟᱦᱮᱱ ᱢᱟ, ᱥᱚᱸᱜᱮ ᱥᱚᱸᱜᱮ ᱵᱚᱱ ᱵᱟᱲᱟᱭ ᱫᱟᱲᱮᱭᱟᱜ ᱢᱟ, ᱡᱟᱦᱟᱸ ᱯᱷᱚᱞᱚ ᱨᱮ ᱟᱵᱚ ᱡᱟᱣᱨᱟ ᱜᱚᱫᱚᱜ ᱢᱟᱵᱚᱱ ᱟᱨ ᱛᱩᱨᱚᱱᱛ ᱜᱮ ᱩᱱᱠᱩ ᱚᱱᱟ ᱪᱮᱛᱟᱱ ᱟᱵᱚ ᱮᱠᱥᱚᱱ ᱵᱚᱱ ᱦᱟᱛᱟᱣᱟ᱾ ᱟᱨ ᱛᱮᱦᱮᱧ ᱡᱩᱫᱤ ᱱᱩᱠᱩ ᱟᱵᱚᱨᱮᱱ ᱜᱤᱫᱽᱨᱟᱹ ᱪᱮᱛᱟᱱ ᱮᱠᱥᱚᱱ ᱠᱚ ᱦᱟᱛᱟᱣᱮᱫᱼᱟ ᱪᱮ, ᱟᱵᱚ ᱦᱚᱸ ᱱᱩᱠᱩ ᱵᱟᱦᱨᱤᱭᱟ ᱜᱤᱫᱽᱨᱟᱹ ᱠᱚ ᱮᱠᱥᱚᱱ ᱠᱚ ᱦᱟᱛᱟᱣ, ᱡᱟᱦᱟᱸ ᱠᱷᱚᱵᱚᱨ ᱞᱤᱧ ᱵᱟᱲᱟᱭ ᱜᱮᱭᱟ᱾ ᱛᱮᱦᱮᱧ ᱠᱚᱞᱮᱡᱽ ᱜᱤᱫᱽᱨᱟᱹ ᱛᱤᱱᱟᱹᱜ ᱦᱚᱲ ᱠᱚ ᱛᱟᱦᱮᱸ ᱠᱟᱱᱟ, ᱵᱟᱨ ᱯᱮ ᱦᱚᱲ, ᱚᱱᱟ ᱛᱩᱞᱩᱡ ᱦᱚᱸ ᱵᱟᱦᱨᱮ ᱠᱷᱚᱱ ᱠᱚᱞᱮᱡᱽ ᱜᱤᱫᱽᱨᱟᱹ ᱦᱮᱡ ᱠᱟᱛᱮ ᱱᱩᱠᱩ ᱪᱮᱛᱟᱱ ᱨᱮ ᱟᱠᱨᱚᱢᱚᱱ ᱠᱚᱨᱟᱣ ᱠᱚᱣᱟ ᱠᱚ᱾ ᱟᱵᱚ ᱦᱚᱸ ᱵᱟᱦᱨᱮ ᱠᱷᱚᱱ ᱦᱮᱡ ᱠᱟᱛᱮ ᱠᱚᱞᱮᱡᱽ ᱜᱤᱫᱽᱨᱟᱹ ᱟᱠᱚ ᱡᱟᱦᱟᱸ ᱠᱚ ᱫᱟᱞ ᱟᱠᱟᱫᱮᱭᱟ ᱩᱱᱤ ᱜᱤᱫᱽᱨᱟᱹ, ᱩᱱᱤ ᱜᱤᱫᱽᱨᱟᱹ ᱦᱚᱸᱭ ᱫᱟᱞᱮᱭᱟ ᱟᱨ ᱟᱵᱚ ᱦᱚᱸᱵᱚ ᱫᱟᱞᱮᱭᱟ ᱩᱱᱤ ᱜᱤᱫᱽᱨᱟᱹ ᱡᱟᱦᱟᱸᱭ ᱠᱚ ᱫᱟᱞ ᱟᱠᱟᱫᱮᱭᱟ᱾ ᱛᱮᱦᱮᱧ ᱡᱟᱦᱟᱸ ᱞᱮᱠᱟ ᱯᱩᱞᱤᱥ ᱴᱷᱮᱱ ᱢᱤᱫᱴᱟᱝ ᱯᱨᱚᱥᱟᱥᱚᱱᱤᱠ ᱵᱤᱵᱷᱟᱜᱽ ᱡᱟᱦᱟᱸ ᱢᱮᱱᱟᱜ ᱟᱠᱟᱫ, ᱛᱮᱦᱮᱧ ᱥᱟᱱᱟᱢ ᱦᱚᱲ ᱛᱮᱦᱮᱧ ᱥᱩᱨᱚᱠᱠᱷᱤᱛᱚ ᱨᱮ ᱫᱚᱦᱚ ᱠᱚᱣᱟ, ᱪᱮ ᱥᱩᱨᱚᱠᱠᱷᱟ ᱠᱷᱟᱹᱛᱤᱨ ᱛᱮ ᱚᱸᱰᱮ ᱛᱮᱦᱮᱧ ᱠᱮᱥ ᱪᱮ ᱱᱚᱝᱠᱟᱱᱟᱜ ᱯᱷᱟᱭᱤᱞ, ᱟᱭᱢᱟ ᱞᱮᱠᱟᱱᱟᱜ ᱠᱮᱥ ᱢᱟᱢᱞᱟ ᱚᱸᱰᱮ ᱪᱟᱞᱟᱜᱚᱜᱼᱟ᱾ ᱛᱮᱦᱮᱧ ᱚᱸᱰᱮ ᱦᱚᱸ ᱡᱩᱫᱤ ᱛᱮᱦᱮᱧ ᱱᱮᱭᱟᱭ ᱵᱟᱭ ᱧᱟᱢᱚᱜ ᱠᱟᱱᱟ, ᱮᱱᱠᱷᱟᱱ ᱪᱮᱫ ᱵᱤᱱ ᱢᱮᱱᱟ ᱢᱟᱥᱮ? ᱞᱟᱥᱴ ᱨᱮᱫᱚ ᱡᱩᱫᱤ ᱯᱩᱞᱤᱥ ᱟᱵᱚᱣᱟᱜ ᱱᱮᱭᱟᱭ ᱠᱷᱟᱹᱛᱤᱨ ᱢᱮᱱᱟᱜ ᱟᱠᱟᱫᱮᱭᱟ, ᱩᱱᱤ ᱦᱚᱸ ᱵᱟᱭ ᱥᱟᱦᱟᱡᱽᱡᱚ ᱫᱟᱲᱮᱭᱟᱵᱚᱱ ᱠᱟᱱᱟ᱾ ᱱᱚᱰᱮ ᱯᱨᱤᱱᱥᱤᱯᱟᱞ ᱟᱵᱚ ᱜᱤᱫᱽᱨᱟᱹ ᱵᱟᱭ ᱥᱟᱦᱟᱡᱽᱡᱚ ᱫᱟᱲᱮᱭᱟᱫᱮᱭᱟ᱾ ᱠᱷᱚᱵᱚᱨ ᱠᱷᱚᱱ ᱵᱟᱲᱟᱭᱚᱜ ᱠᱟᱱᱟ, ᱜᱤᱫᱽᱨᱟᱹ ᱠᱚ ᱫᱟᱞ ᱠᱮᱫ ᱠᱷᱟᱱ ᱯᱨᱤᱱᱥᱤᱯᱟᱞ ᱴᱷᱮᱱ ᱪᱟᱞᱟᱣ ᱮᱱᱟᱭ᱾ ᱯᱨᱤᱱᱥᱤᱯᱟᱞᱮ ᱢᱮᱛᱟᱫ ᱫᱮᱭᱟ, "ᱵᱟᱧᱪᱟᱣ ᱥᱟᱱᱟ ᱠᱷᱟᱱ ᱯᱩᱞᱤᱥ ᱴᱷᱮᱱ ᱪᱟᱞᱟᱜ ᱢᱮ᱾" ᱟᱨᱦᱚᱸ ᱫᱟᱹᱲ ᱠᱮᱜᱼᱟ ᱯᱩᱞᱤᱥ ᱴᱷᱮᱱ, ᱯᱩᱞᱤᱥᱮ ᱢᱮᱛᱟᱫ ᱫᱮᱭᱟ, "ᱟᱢ ᱡᱩᱫᱤ ᱵᱟᱧᱪᱟᱣ ᱥᱟᱱᱟ ᱢᱮᱭᱟ, ᱠᱚᱞᱮᱡᱽ ᱠᱷᱚᱱ ᱵᱟᱦᱨᱮ ᱫᱟᱹᱲ ᱢᱮ᱾" ᱜᱤᱫᱽᱨᱟᱹ ᱪᱮᱫ ᱠᱚ ᱢᱮᱛᱟᱭ ᱠᱟᱱᱟ, ᱚᱱᱟ ᱜᱮ ᱠᱟᱹᱢᱤ ᱠᱮᱜᱼᱟ᱾ ᱢᱮᱱᱠᱷᱟᱱ ᱚᱱᱟ ᱞᱮᱠᱟᱛᱮ ᱜᱤᱫᱽᱨᱟᱹ ᱵᱟᱦᱨᱮ ᱚᱰᱚᱠ ᱮᱱᱟ, ᱛᱟᱹᱦᱩ ᱠᱚ ᱫᱟᱞ ᱠᱮᱫᱮᱭᱟ ᱜᱨᱩᱯ ᱠᱟᱛᱮ ᱵᱟᱦᱨᱮ ᱥᱮᱫ ᱨᱮ᱾ ᱱᱚᱰᱮ ᱵᱟᱲᱟᱭᱚᱜ ᱠᱟᱱᱟ ᱡᱮ ᱟᱵᱚ ᱨᱚᱠᱠᱷᱟ ᱞᱟᱹᱜᱤᱫ ᱫᱚ ᱚᱱᱟ ᱯᱨᱤᱱᱥᱤᱯᱟᱞ ᱠᱟᱱᱟᱭ ᱟᱵᱚ ᱨᱚᱠᱠᱷᱟ ᱞᱟᱹᱜᱤᱫ, ᱪᱮ ᱯᱩᱞᱤᱥ ᱠᱟᱱᱟ ᱠᱚ ᱟᱵᱚᱨᱮᱱ? ᱱᱩᱠᱩ ᱢᱟ ᱟᱵᱚ ᱡᱟᱹᱛᱤ ᱦᱚᱲ ᱢᱟᱠᱚ ᱵᱟᱝ ᱠᱟᱱᱟ᱾ ᱟᱵᱚ ᱪᱮᱫ ᱞᱟᱹᱜᱤᱫ ᱨᱚᱠᱠᱷᱟ ᱵᱚᱱᱟ ᱩᱱᱤ? ᱡᱩᱫᱤ ᱟᱵᱚ ᱨᱚᱠᱠᱷᱟ ᱥᱟᱱᱟᱭᱮᱫ ᱵᱚᱱᱟ, ᱟᱵᱚ ᱛᱮᱜᱮ ᱢᱤᱫᱴᱤᱡ ᱨᱚᱠᱠᱷᱟ ᱞᱟᱹᱜᱤᱫ ᱩᱯᱟᱭ ᱵᱮᱱᱟᱣ ᱦᱩᱭ ᱟᱵᱚᱱᱟ᱾ ᱟᱨ ᱚᱱᱟ ᱨᱚᱠᱠᱷᱟ ᱫᱚ ᱱᱚᱣᱟ ᱠᱟᱱᱟ, ᱟᱹᱫᱤᱵᱟᱹᱥᱤ ᱡᱩᱢᱤᱫ, ᱟᱹᱫᱤᱵᱟᱹᱥᱤ ᱮᱠᱛᱟ᱾ ᱛᱮᱦᱮᱧ ᱡᱟᱦᱟᱱᱟᱜ ᱜᱮ ᱦᱩᱭᱩᱜᱼᱟ, ᱟᱹᱫᱤᱵᱟᱹᱥᱤ ᱜᱟᱛᱟᱠ ᱨᱮᱱ ᱡᱟᱦᱟᱸ ᱛᱤᱱᱟᱹᱜ ᱜᱮ ᱚᱨᱜᱟᱱᱟᱭᱡᱮᱥᱚᱱ ᱢᱮᱱᱟᱜ ᱟᱠᱟᱫ ᱠᱚ, ᱥᱟᱱᱟᱢ ᱠᱚ ᱥᱟᱹᱜᱟᱹᱭ ᱵᱚᱱ ᱡᱚᱲᱟᱣ ᱢᱟ ᱟᱨ ᱞᱚᱜᱚᱱ ᱛᱮ ᱞᱚᱜᱚᱱ ᱱᱚᱣᱟ ᱠᱷᱚᱵᱚᱨ ᱵᱚᱱ ᱵᱟᱲᱟᱭᱚᱜ ᱢᱟ, ᱜᱨᱩᱯ ᱵᱚᱱ ᱵᱮᱱᱟᱣ ᱢᱟ᱾ ᱟᱨ ᱡᱟᱦᱟᱱᱟᱜ ᱡᱟᱦᱟᱸ ᱪᱤᱠᱟᱹ ᱜᱩᱞᱢᱟᱞ ᱦᱩᱭᱩᱜ ᱠᱟᱱᱟ ᱱᱚᱝᱠᱟᱱᱟᱜ ᱡᱤᱱᱤᱥ, ᱟᱹᱰᱤ ᱞᱚᱜᱚᱱ ᱥᱮᱱ ᱠᱟᱛᱮ ᱟᱥᱮᱠᱟ ᱢᱟ ᱱᱚᱰᱮ ᱥᱩᱨ ᱨᱮ ᱢᱮᱱᱟᱜ ᱠᱚᱣᱟ, ᱚᱯᱷᱤᱥ ᱢᱮᱱᱟᱜ ᱠᱟᱜᱼᱟ, ᱥᱤᱧ ᱧᱤᱫᱟᱹ ᱥᱮᱱ ᱠᱟᱛᱮ ᱚᱸᱰᱮ ᱵᱚᱱ ᱵᱟᱲᱟᱭ ᱦᱚᱪᱚ ᱫᱟᱲᱮᱭᱟᱭᱟ᱾ ᱛᱩᱨᱟᱹᱛ ᱮᱠᱥᱚᱱᱮ ᱦᱟᱛᱟᱣᱟ, ᱥᱩᱵᱩ ᱵᱟᱲᱮ 24 ᱜᱷᱚᱱᱴᱟ ᱥᱟᱦᱟᱡᱽᱡᱚ ᱨᱮ ᱢᱮᱱᱟᱜ ᱠᱟᱫᱮᱭᱟ ᱟᱥᱮᱠᱟ᱾ ᱛᱮᱦᱮᱧ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱱᱚᱝᱠᱟᱱᱟᱜ ᱯᱨᱚᱵᱞᱮᱢ ᱢᱮᱱᱟᱜ ᱟᱠᱟᱫ, ᱟᱨ ᱦᱤᱡᱩᱜ ᱠᱟᱱ ᱫᱤᱱ ᱨᱮ ᱡᱟᱦᱟᱱᱟᱜ ᱜᱚᱲᱚ ᱵᱚᱱ ᱧᱟᱢ ᱠᱷᱟᱱ, ᱡᱚᱛᱚ ᱞᱮᱠᱟᱱᱟᱜ ᱜᱚᱲᱚᱭ ᱛᱟᱦᱮᱱᱟᱭ᱾ ᱡᱟᱦᱟᱸ ᱞᱮᱠᱟᱱᱟᱜ ᱜᱚᱲᱚ ᱵᱚᱱ ᱢᱮᱱ ᱠᱷᱟᱱ, ᱚᱱᱠᱟᱱᱟᱜ ᱜᱚᱲᱚ ᱨᱮ ᱟᱪᱪᱷᱟ, ᱡᱟᱦᱟᱸ ᱞᱮᱠᱟ ᱱᱚᱰᱮ